ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱤᱦᱤᱧ ᱫᱚᱵᱚᱱ ᱜᱟᱞᱢᱟᱨᱟᱣᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱵᱟᱵᱚᱛ᱾ ᱱᱩᱭ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱵᱟᱵᱚᱛ ᱜᱮ ᱚᱠᱚᱭ ᱚᱞ ᱪᱤᱠᱤ ᱵᱟᱠᱚ ᱠᱩᱥᱤᱭᱟᱜ ᱠᱟᱱ, ᱱᱩᱠᱩ ᱠᱚ ᱦᱚᱲ ᱫᱚ ᱱᱩᱭ ᱵᱟᱵᱚᱛ ᱟᱭᱢᱟ ᱨᱚᱠᱚᱢ ᱠᱟᱛᱷᱟ ᱠᱚ ᱨᱚᱲᱮᱫ ᱠᱟᱱᱟ᱾ ᱡᱮᱞᱮᱠᱟ ᱱᱚᱝᱠᱟᱱᱟᱜ ᱠᱟᱛᱷᱟ ᱟᱸᱡᱚᱢᱚᱜ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱫᱚ ᱯᱚᱱᱰᱤᱛ ᱩᱯᱟᱫᱷᱤ ᱫᱚ ᱚᱠᱟ ᱠᱷᱚᱱ ᱮ ᱧᱟᱢ ᱠᱮᱫᱟ? ᱯᱚᱱᱰᱤᱛ ᱫᱚ ᱥᱟᱱᱛᱟᱞ ᱫᱚ ᱵᱟᱠᱚ ᱚᱞᱚᱜᱼᱟ, ᱥᱮ ᱯᱚᱱᱰᱤᱛ ᱫᱚ ᱵᱟᱝ ᱠᱟᱱᱟ ᱥᱟᱱᱛᱟᱞ ᱠᱚᱣᱟᱜ ᱫᱚ᱾ ᱟᱨ ᱱᱚᱣᱟ ᱦᱚᱸᱠᱚ ᱢᱮᱱᱮᱫ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱚᱠᱟ ᱚᱞ ᱪᱤᱠᱤ ᱞᱟᱹᱭᱮᱫ ᱠᱟᱱ, ᱱᱚᱣᱟ ᱚᱞ ᱪᱤᱠᱤ ᱫᱚ ᱠᱩᱢᱵᱽᱲᱩ ᱞᱤᱯᱤ ᱠᱟᱱᱟ, ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩᱭ ᱠᱩᱢᱵᱽᱲᱩ ᱟᱠᱟᱫᱟ᱾ ᱱᱚᱝᱠᱟᱱ ᱠᱟᱛᱷᱟ ᱟᱭᱢᱟ ᱦᱚᱲᱟᱜ ᱢᱚᱪᱟ ᱠᱷᱚᱱ ᱟᱸᱡᱚᱢᱚᱜ ᱠᱟᱱᱟ, ᱥᱮ ᱥᱳᱥᱟᱞ ᱢᱤᱰᱤᱭᱟ ᱠᱚᱨᱮ ᱦᱚᱸ ᱱᱚᱣᱟ ᱠᱚᱠᱚ ᱯᱳᱥᱴᱮᱫ ᱠᱟᱱᱟ᱾ ᱟᱨ ᱱᱚᱝᱠᱟ ᱞᱮᱠᱟᱛᱮ ᱵᱟᱰᱟᱭᱚᱜ ᱠᱟᱱᱟ᱾ ᱟᱨ ᱱᱚᱣᱟ ᱦᱚᱸᱠᱚ ᱢᱮᱱᱮᱫ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱫᱚ ᱞᱮᱞᱦᱟ ᱠᱚᱨᱮᱱ ᱯᱚᱱᱰᱤᱛ ᱠᱟᱱᱟᱭ᱾ ᱢᱮᱱᱠᱷᱟᱱ ᱤᱧᱟᱹᱜ ᱦᱩᱫᱤᱥ ᱨᱮ ᱡᱮ ᱱᱚᱣᱟ ᱠᱚ ᱨᱚᱲ ᱫᱚ ᱵᱟᱝ ᱥᱟᱡᱟᱜ ᱠᱟᱱᱟ ᱟᱨ ᱱᱚᱝᱠᱟ ᱫᱚ ᱵᱟᱝ ᱨᱚᱲ ᱡᱟᱹᱨᱩᱲ ᱠᱟᱱᱟ᱾ ᱪᱮᱫᱟᱜ ᱩᱱᱤ ᱱᱤᱛᱚᱜ ᱟᱵᱚ ᱛᱟᱞᱟᱨᱮ ᱵᱟᱹᱱᱩᱭᱟ, ᱱᱤᱛᱚᱜ ᱩᱱᱤ ᱵᱚᱸᱜᱟ ᱛᱟᱞᱟᱭᱮᱱᱟ, ᱢᱮᱱᱠᱷᱟᱱ ᱩᱱᱤ ᱵᱚᱸᱜᱟ ᱛᱟᱞᱟ ᱦᱚᱲ ᱱᱤᱛᱚᱜ ᱩᱱᱤ ᱵᱟᱵᱚᱛ ᱨᱮ ᱱᱚᱝᱠᱟᱱᱟᱜ ᱚᱯᱚᱢᱟᱱ ᱠᱟᱛᱷᱟ ᱨᱚᱲ ᱫᱚ ᱵᱟᱝ ᱥᱟᱡᱟᱜ ᱠᱟᱱᱟ᱾ ᱱᱚᱣᱟ ᱫᱚ ᱤᱧᱟᱹᱜ ᱦᱩᱫᱤᱥ ᱥᱮ ᱤᱧᱟᱹᱜ ᱜᱟᱱᱰᱚᱱ ᱥᱮ ᱤᱧᱟᱹᱜ ᱢᱚᱱᱮ ᱚᱱᱛᱚᱨ ᱠᱟᱛᱷᱟ ᱠᱷᱚᱡ ᱱᱚᱣᱟ ᱤᱧᱤᱧ ᱥᱚᱫᱚᱨᱮᱫ ᱠᱟᱱᱟ, ᱡᱮ ᱤᱧᱟᱹᱜ ᱢᱚᱱᱮᱭ ᱢᱮᱱᱮᱫ ᱠᱟᱱᱟ ᱡᱮ ᱱᱚᱝᱠᱟᱱᱟᱜ ᱠᱟᱛᱷᱟ, ᱚᱯᱚᱢᱟᱱ ᱠᱟᱛᱷᱟ ᱨᱚᱲ ᱫᱚ ᱵᱟᱝ ᱡᱟᱹᱨᱩᱲ ᱠᱟᱱᱟ᱾ ᱟᱫᱚ ᱚᱱᱟᱜᱮ ᱛᱤᱱᱟᱹᱜ ᱚᱞ ᱪᱤᱠᱤ ᱱᱩᱠᱩ ᱵᱟᱠᱚ ᱠᱩᱥᱤᱭᱟᱜ ᱠᱟᱱᱟ, ᱱᱩᱠᱩ ᱠᱚ ᱦᱚᱲ ᱫᱚ ᱱᱚᱝᱠᱟᱱᱟᱜ ᱠᱟᱛᱷᱟ ᱠᱚ ᱨᱚᱲᱮᱫ ᱠᱟᱱᱟ᱾ ᱟᱫᱚ ᱯᱚᱱᱰᱤᱛ ᱨᱚᱜᱷᱩᱱᱟᱛᱷ ᱢᱩᱨᱢᱩ ᱢᱟᱱᱞᱤᱭᱟ ᱞᱤᱯᱤ ᱠᱩᱢᱵᱽᱲᱩ ᱠᱟᱫᱟ, ᱢᱮᱱᱠᱷᱟᱱ ᱱᱚᱣᱟᱭ ᱠᱩᱢᱵᱽᱲᱩ ᱠᱟᱫᱟ, ᱱᱚᱣᱟ ᱟᱵᱚ ᱥᱟᱱᱛᱟᱞ ᱦᱚᱯᱚᱱ ᱞᱟᱹᱜᱤᱫ ᱜᱮᱛᱚ ᱮ ᱠᱩᱢᱵᱽᱲᱩ ᱠᱟᱫᱟ, ᱟᱵᱚ ᱢᱚᱡᱽ ᱞᱟᱹᱜᱤᱫ ᱜᱮᱛᱚ ᱮ ᱠᱩᱢᱵᱽᱲᱩ ᱠᱟᱫᱟ᱾ ᱡᱩᱫᱤ ᱟᱵᱚᱣᱟᱜ ᱱᱚᱣᱟ ᱞᱤᱯᱤ ᱛᱮ ᱱᱟᱯᱟᱭ ᱦᱩᱭᱩᱜ ᱠᱟᱱ ᱠᱷᱟᱡ, ᱱᱚᱣᱟ ᱢᱚᱡᱽ ᱦᱩᱭᱩᱜ ᱠᱟᱱ ᱠᱷᱟᱡ, ᱪᱤᱠᱟᱹᱭᱮᱱᱟ? ᱴᱷᱤᱠ ᱜᱮᱭᱟ, ᱤᱧᱟᱹᱜ ᱦᱩᱫᱤᱥ ᱨᱮ ᱱᱚᱣᱟᱭ ᱢᱮᱱᱮᱫ ᱠᱟᱱᱟ᱾ ᱢᱟᱱᱞᱤᱭᱟ ᱢᱤᱫᱴᱮᱡ ᱟᱢ ᱵᱟᱵᱟ ᱜᱮ ᱢᱟᱱᱞᱤᱭᱟᱭ ᱠᱩᱢᱵᱽᱲᱩ ᱦᱚᱲ ᱠᱟᱱᱟ, ᱩᱱᱤᱭ ᱠᱩᱢᱵᱽᱲᱩ ᱠᱮᱫᱟ ᱪᱮᱫ ᱪᱚ ᱚᱱᱠᱟᱱ, ᱢᱟᱱᱞᱤᱭᱟ ᱟᱹᱰᱤ ᱜᱮᱢ ᱨᱮᱸᱜᱮᱡ ᱱᱟᱪᱟᱨ ᱜᱮᱭᱟ, ᱢᱟᱱᱞᱤᱭᱟ ᱟᱢᱟᱜ ᱡᱚᱢ ᱵᱟᱹᱱᱩᱜᱼᱟ᱾ ᱟᱫᱚ ᱚᱱᱠᱟ ᱜᱮ ᱩᱱᱤ ᱧᱮᱞ ᱟᱹᱛ ᱠᱮᱫᱟ, ᱢᱟᱱᱞᱤᱭᱟ ᱩᱱᱤ ᱫᱚ ᱢᱤᱫ ᱦᱚᱲᱟᱜ ᱥᱮ ᱢᱤᱫ ᱚᱲᱟᱜ ᱠᱷᱚᱡ ᱪᱟᱣᱞᱮ ᱜᱮᱭ ᱟᱹᱛᱠᱤᱨ ᱠᱮᱫᱟ᱾ ᱟᱹᱛᱠᱤᱨ ᱠᱮᱫᱟᱭ᱾ ᱟᱨ ᱟᱹᱛᱠᱤᱨ ᱠᱟᱛᱮᱫ ᱪᱮᱫ ᱟᱢ ᱵᱟᱵᱟ ᱟᱢᱮᱢ ᱞᱟᱹᱭ ᱥᱚᱫᱚᱨᱮᱭᱟ ᱦᱚᱲ ᱴᱷᱮᱡ ᱡᱮ ᱤᱧ ᱵᱟ ᱫᱚᱭ ᱱᱟᱠᱩᱣᱟᱜ ᱮ ᱠᱩᱢᱵᱽᱲᱩ ᱠᱟᱫᱟ ᱥᱮ ᱦᱟᱱᱠᱩᱣᱟᱜ ᱮ ᱱᱚᱝᱠᱟ ᱦᱟᱱᱠᱟ ᱠᱟᱛᱮ ᱟᱹᱜᱩ ᱠᱟᱫᱟ? ᱤᱧᱟᱹᱜ ᱦᱩᱫᱤᱥ ᱨᱮ ᱱᱚᱣᱟ ᱫᱚ ᱵᱟᱝ ᱞᱟᱹᱭ ᱥᱟᱰᱮ ᱡᱟᱹᱨᱩᱲ ᱠᱟᱱᱟ᱾ ᱪᱮᱫᱟᱜ ᱡᱮ ᱢᱤᱫ ᱢᱟ ᱩᱱᱤ ᱢᱟᱭ ᱠᱩᱢᱵᱽᱲᱩ ᱟᱹᱜᱩ ᱠᱮᱫ, ᱚᱱᱟ ᱞᱮᱠᱟᱛᱮ ᱚᱱᱟ ᱫᱚ ᱵᱟᱝ ᱞᱟᱹᱭ ᱥᱟᱰᱮ ᱡᱟᱹᱨᱩᱲ ᱠᱟᱱᱟ᱾ ᱟᱫᱚ ᱩᱱᱤ ᱟᱪᱪᱷᱟᱭ ᱠᱩᱢᱵᱽᱲᱩ ᱟᱹᱜᱩ ᱠᱮᱫᱟ, ᱴᱷᱤᱠ ᱜᱮᱭᱟ, ᱢᱮᱱᱠᱷᱟᱱ ᱚᱱᱟᱛᱮ ᱟᱢᱮᱢ ᱵᱟᱧᱪᱟᱜ ᱠᱟᱱ ᱠᱷᱟᱡ, ᱚᱱᱟ ᱡᱚᱢ ᱠᱟᱛᱮ ᱟᱢᱮᱢ ᱡᱤᱣᱮᱫᱚᱜ ᱠᱟᱱ ᱠᱷᱟᱡ, ᱚᱱᱟ ᱡᱚᱢ ᱠᱟᱛᱮ ᱟᱢ ᱢᱚᱱᱮ ᱡᱤᱣᱤ ᱨᱮ ᱢᱚᱡᱽ ᱮᱢ ᱟᱹᱭᱠᱟᱹᱣᱮᱫ ᱠᱷᱟᱡ, ᱟᱢᱟᱜ ᱨᱮᱸᱜᱮᱡ ᱚᱱᱟᱛᱮ ᱪᱟᱵᱟᱜ ᱠᱟᱱ ᱠᱷᱟᱡ, ᱴᱷᱤᱠ ᱜᱮᱭᱟ, ᱠᱩᱢᱵᱽᱲᱩ ᱟᱠᱟᱫ ᱛᱮᱫᱚᱭ ᱪᱤᱠᱟᱹᱭᱮᱱᱟ? ᱟᱫᱚ ᱢᱮᱱᱠᱷᱟᱱ ᱩᱱᱤ ᱚᱠᱚᱭ ᱟᱢ ᱵᱟᱵᱟ ᱪᱟᱣᱞᱮᱭ ᱠᱩᱢᱵᱽᱲᱩ ᱟᱹᱜᱩ ᱠᱮᱫᱟ, ᱚᱱᱟ ᱪᱟᱣᱞᱮ ᱫᱚ ᱱᱚᱝᱠᱟᱱᱟᱜ ᱤᱭᱟᱹ ᱠᱷᱚᱡ ᱠᱩᱢᱵᱽᱲᱩ ᱠᱮᱫᱟ, ᱢᱟᱱ ᱞᱤᱭᱟ ᱩᱱᱤ ᱫᱚ ᱜᱩᱫᱟᱢ ᱠᱷᱚᱡ ᱜᱮᱭ ᱠᱩᱢᱵᱽᱲᱩ ᱠᱮᱫᱟ, ᱢᱮᱱᱠᱷᱟᱱ ᱢᱤᱫ ᱵᱷᱚᱨᱟᱭ ᱟᱹᱛᱠᱤᱨ ᱠᱮᱫᱟ᱾ ᱟᱨ ᱚᱱᱟ ᱫᱚ, ᱚᱱᱟᱨᱮ ᱪᱟᱣᱞᱮ ᱪᱮᱫ ᱞᱮᱠᱟ ᱛᱟᱦᱮᱸ ᱠᱟᱱᱟ, ᱢᱚᱡᱟ ᱥᱮ ᱵᱟᱹᱲᱤᱡᱼᱟ, ᱱᱚᱣᱟ ᱫᱚ ᱵᱟᱭ ᱧᱮᱞ ᱞᱮᱫᱟ᱾ ᱩᱱᱤ ᱫᱚ ᱵᱷᱚᱨᱟ ᱥᱩᱫᱷᱟᱹᱭ ᱫᱤᱯᱤᱞ ᱟᱹᱛᱠᱤᱨ ᱠᱮᱫᱟ᱾ ᱢᱮᱱᱠᱷᱟᱱ ᱚᱱᱟ ᱪᱮᱫ, ᱢᱟᱱ ᱞᱤᱭᱟ ᱚᱱᱟ ᱨᱮ ᱪᱟᱣᱞᱮ ᱫᱚ ᱟᱹᱰᱤ ᱵᱟᱹᱲᱤᱡ ᱜᱮᱭᱟ, ᱚᱱᱟ ᱪᱟᱣᱞᱮ ᱫᱚ ᱡᱚᱢ ᱵᱟᱝ ᱜᱟᱱᱚᱜᱼᱟ᱾ ᱪᱮᱫᱟᱜ ᱡᱮ ᱚᱱᱠᱟ ᱜᱮ ᱚᱱᱟ ᱫᱚ ᱦᱩᱛᱤ ᱢᱮᱱᱟᱜ ᱠᱚᱣᱟ, ᱚᱱᱠᱟ ᱜᱮ ᱚᱱᱟ ᱫᱚ ᱵᱟᱹᱲᱤᱡ ᱮᱱᱟ ᱚᱱᱟ ᱪᱟᱣᱞᱮ ᱫᱚ᱾ ᱢᱮᱱᱠᱷᱟᱱ ᱩᱱᱤ ᱵᱟᱭ ᱟᱴᱠᱟᱨ ᱞᱮᱫᱟ, ᱪᱮᱫᱟᱜ ᱡᱮ ᱵᱷᱚᱨᱟ ᱥᱩᱫᱷᱟᱹᱭ ᱟᱹᱛᱠᱤᱨ ᱠᱮᱫ ᱛᱮ ᱚᱱᱟ ᱢᱚᱡᱽ ᱪᱟᱣᱞᱮ ᱢᱮᱱᱟᱜᱼᱟ ᱥᱮ ᱵᱟᱹᱲᱤᱡ ᱪᱟᱣᱞᱮ, ᱚᱱᱟ ᱵᱟᱭ ᱵᱩᱡᱷᱟᱹᱣ ᱞᱮᱫᱟ᱾ ᱢᱮᱱᱠᱷᱟᱱ ᱪᱮᱫ ᱚᱱᱟ ᱪᱟᱣᱞᱮ ᱟᱹᱜᱩ ᱠᱟᱛᱮᱫ ᱟᱢᱮᱢ ᱡᱚᱢᱟ ᱥᱮ ᱵᱟᱢ ᱡᱚᱢᱟ? ᱱᱚᱣᱟ ᱠᱚᱫᱚ ᱚᱠᱚᱭ ᱚᱞᱪᱤᱠᱤ ᱥᱟᱯᱳᱨᱴᱟᱨ ᱦᱚᱲ ᱴᱷᱮᱡ ᱤᱧ ᱠᱩᱠᱞᱤᱧ ᱫᱚᱦᱚᱭᱮᱫ ᱠᱟᱱᱟ, ᱪᱮᱫ ᱚᱱᱟ ᱪᱟᱣᱞᱮ ᱟᱢᱮᱢ ᱡᱚᱢ ᱜᱮᱭᱟ? ᱚᱱᱟ ᱪᱟᱣᱞᱮ ᱫᱚ ᱮᱱᱛᱮᱫ ᱵᱟᱢ ᱡᱚᱢ ᱫᱟᱲᱮᱭᱟᱜᱼᱟ, ᱪᱮᱫᱟᱜ ᱡᱮ ᱚᱱᱟ ᱫᱚ ᱵᱟᱹᱲᱤᱡ ᱜᱮᱭᱟ᱾ ᱟᱫᱚ ᱴᱷᱤᱠ ᱜᱮᱭᱟ, ᱚᱱᱠᱟᱱ ᱠᱟᱛᱷᱟ ᱠᱟᱱ ᱜᱮᱭᱟ᱾ ᱯᱚᱱᱰᱤᱛ ᱨᱚᱜᱷᱩᱱᱟᱛᱷ ᱢᱩᱨᱢᱩ ᱚᱠᱟ ᱞᱤᱯᱤ ᱠᱩᱢᱵᱽᱲᱩ ᱟᱠᱟᱫ ᱥᱮ ᱟᱡ ᱮ ᱵᱮᱱᱟᱣ ᱟᱠᱟᱫ, ᱡᱩᱫᱤ ᱥᱟᱱᱛᱟᱞᱟᱜ ᱯᱟᱹᱨᱥᱤ, ᱥᱟᱱᱛᱟᱞᱤ ᱯᱟᱹᱨᱥᱤ ᱞᱟᱹᱜᱤᱫ ᱚᱱᱟ ᱞᱤᱯᱤ ᱛᱮ ᱵᱟᱝ ᱚᱞᱚᱜ ᱠᱟᱱ ᱠᱷᱟᱡ, ᱯᱩᱥᱴᱟᱹᱣ ᱵᱟᱝ, ᱡᱚᱛᱷᱟᱛ ᱵᱟᱝ ᱚᱞᱚᱜ ᱠᱟᱱ ᱠᱷᱟᱡ, ᱪᱮᱫ ᱚᱱᱟ ᱟᱯᱱᱟᱨ ᱡᱟᱹᱨᱩᱲ ᱠᱟᱱ ᱜᱮᱭᱟ ᱥᱮ ᱵᱟᱝ ᱟᱯᱱᱟᱨ ᱡᱟᱹᱨᱩᱲ ᱠᱟᱱᱟ? ᱱᱚᱣᱟ ᱫᱚ ᱚᱞᱪᱤᱠᱤ ᱥᱟᱯᱳᱨᱴᱟᱨ ᱦᱚᱲ ᱴᱷᱮᱡ ᱠᱩᱠᱞᱤᱧ ᱫᱚᱦᱚᱭᱮᱫ ᱠᱟᱱᱟ, ᱪᱮᱫ ᱱᱚᱣᱟ ᱡᱟᱹᱨᱩᱲ ᱜᱮᱭᱟ ᱡᱮ ᱱᱚᱣᱟᱛᱮ ᱚᱞ ᱥᱮ ᱱᱚᱣᱟᱛᱮ ᱯᱟᱲᱦᱟᱣ? ᱟᱨ ᱡᱟᱹᱨᱩᱲ ᱠᱷᱟᱡ ᱪᱮᱫ ᱞᱮᱠᱟ? ᱮᱱᱟᱱ ᱞᱟᱦᱟᱨᱮᱧ ᱢᱮᱱ ᱠᱮᱫ, ᱚᱠᱟ ᱪᱟᱣᱞᱮ, ᱚᱱᱟ ᱵᱟᱹᱲᱤᱡ ᱪᱟᱣᱞᱮ, ᱚᱠᱟ ᱫᱚ ᱵᱟᱢ ᱡᱚᱢ ᱫᱟᱲᱮᱭᱟᱜᱼᱟ, ᱚᱱᱟᱢ ᱡᱚᱵᱚᱨ ᱡᱚᱥᱛᱤ ᱫᱚ ᱚᱦᱚᱢ ᱡᱚᱢ ᱠᱮᱭᱟ᱾ ᱡᱟᱦᱟᱸ ᱛᱤᱱᱟᱹᱜ ᱟᱢ ᱨᱮᱸᱜᱮᱡ ᱛᱮᱛᱟᱝ ᱨᱮ ᱢᱮᱱᱟᱜ ᱢᱮ, ᱪᱮᱫᱟᱜ ᱡᱮ ᱚᱱᱟ ᱫᱚ ᱩᱫ ᱜᱮ ᱵᱟᱝ ᱩᱫᱩᱜᱼᱟ, ᱚᱱᱠᱟ ᱞᱮᱠᱟᱛᱮ ᱚᱱᱟ ᱫᱚ ᱵᱟᱢ ᱡᱚᱢ ᱫᱟᱲᱮᱭᱟᱜᱼᱟ᱾ ᱟᱫᱚ ᱴᱷᱤᱠ ᱚᱱᱠᱟᱱ ᱠᱟᱛᱷᱟ ᱠᱟᱱ ᱜᱮᱭᱟ ᱱᱚᱣᱟ ᱦᱚᱸ᱾ ᱱᱚᱣᱟ ᱦᱚᱸ ᱚᱱᱠᱟᱱ ᱠᱟᱛᱷᱟ ᱠᱟᱱ ᱜᱮᱭᱟ, ᱚᱠᱟ ᱫᱚ ᱱᱚᱣᱟ ᱚᱞ ᱪᱤᱠᱤ ᱛᱮ ᱥᱟᱱᱛᱟᱞᱤ ᱯᱟᱹᱨᱥᱤ ᱡᱚᱛᱷᱟᱛ ᱵᱟᱝ ᱚᱞᱚᱜᱼᱟ, ᱡᱚᱛᱷᱟᱛ ᱵᱟᱝ ᱯᱟᱲᱦᱟᱜᱼᱟ, ᱛᱚᱵᱮ ᱪᱮᱫ ᱮᱱ ᱨᱮᱦᱚᱸ ᱱᱚᱣᱟ ᱵᱚᱱ ᱟᱯᱱᱟᱨ ᱜᱮᱭᱟ? ᱱᱚᱣᱟ ᱨᱮᱭᱟᱜ ᱠᱩᱠᱞᱤ ᱨᱮᱭᱟᱜ, ᱚᱠᱟ ᱱᱚᱣᱟ ᱠᱩᱠᱞᱤᱧ ᱫᱚᱦᱚ ᱠᱮᱫ, ᱱᱚᱣᱟ ᱨᱮᱭᱟᱜ ᱡᱚᱵᱟᱵ ᱞᱟᱹᱭ ᱛᱟᱵᱚᱱ ᱯᱮ᱾ ᱟᱨ ᱱᱚᱣᱟ ᱨᱮ ᱪᱮᱫ ᱠᱩᱠᱞᱤ ᱦᱩᱭ ᱫᱟᱲᱮᱭᱟᱜᱼᱟ? ᱟᱫᱚ ᱱᱚᱜᱼᱚᱭ ᱱᱚᱝᱠᱟᱱᱟᱜ ᱠᱟᱛᱷᱟ ᱠᱟᱱᱟ᱾ ᱢᱮᱱᱠᱷᱟᱱ ᱱᱩᱠᱩ ᱚᱠᱚᱭ ᱚᱞᱪᱤᱠᱤ ᱠᱚ ᱠᱩᱥᱤᱭᱟᱜ ᱠᱟᱱ ᱦᱚᱲ, ᱱᱩᱠᱩ ᱠᱚ ᱦᱚᱲ ᱫᱚ ᱡᱩᱫᱤ ᱟᱢ ᱚᱞᱪᱤᱠᱤ ᱛᱷᱚᱲᱟ ᱵᱤᱨᱳᱫᱷ ᱧᱚᱜ ᱛᱮᱢ ᱨᱚᱲ ᱞᱮᱠᱷᱟᱱ, ᱚᱞᱪᱤᱠᱤ ᱵᱟᱝ ᱥᱟᱯᱳᱨᱴᱟᱜ ᱞᱮᱠᱟᱢ ᱨᱚᱲ ᱠᱷᱟᱡ, ᱱᱩᱠᱩ ᱠᱚ ᱦᱚᱲ ᱫᱚ ᱟᱢ ᱪᱮᱛᱟᱱ ᱨᱮ ᱟᱹᱰᱤ ᱟᱭᱢᱟ ᱠᱟᱛᱷᱟ ᱠᱚ ᱨᱚᱲᱮᱫ ᱠᱟᱱᱟ᱾ ᱟᱭᱢᱟ ᱠᱟᱛᱷᱟ ᱱᱚᱝᱠᱟᱱᱟᱜ ᱠᱚ ᱮᱜᱮᱨ ᱫᱟ, ᱱᱚᱝᱠᱟᱱᱟᱜ ᱠᱚ ᱠᱚᱢᱮᱱᱴ ᱫᱟ, ᱱᱚᱝᱠᱟᱱᱟᱜ ᱵᱷᱤᱰᱤᱭᱳ ᱨᱮᱠᱚ ᱵᱮᱱᱟᱣᱮᱫ ᱠᱟᱱᱟ, ᱚᱠᱟ ᱫᱚ ᱵᱟᱝ ᱥᱟᱡᱟᱜ, ᱵᱟᱝ ᱜᱟᱱᱚᱜ, ᱚᱱᱠᱟᱱᱟᱜ ᱠᱟᱛᱷᱟ ᱨᱚᱲ ᱠᱟᱛᱮᱫ ᱱᱚᱰᱮᱱ ᱠᱚ ᱦᱚᱲ ᱠᱚ ᱮᱜᱮᱨᱮᱫ ᱠᱚᱣᱟ᱾ ᱚᱠᱚᱭ ᱫᱚ ᱥᱟᱱᱛᱟᱞ ᱯᱟᱨᱜᱟᱱᱟ ᱨᱮᱱ ᱦᱚᱲ ᱠᱚ ᱮᱜᱮᱨᱮᱫ ᱠᱚᱣᱟ, ᱚᱠᱚᱭ ᱫᱚ ᱚᱞᱪᱤᱠᱤ ᱵᱟᱠᱚ ᱠᱩᱥᱤᱭᱟᱜ ᱠᱟᱱ ᱩᱱᱠᱩ ᱦᱚᱲ ᱠᱚ ᱮᱜᱮᱨᱮᱫ ᱠᱚᱣᱟ᱾ ᱢᱮᱱᱠᱷᱟᱱ ᱪᱮᱫ ᱱᱚᱣᱟ ᱮᱜᱮᱨ ᱛᱮ ᱱᱩᱠᱩ ᱦᱚᱲ ᱠᱚ ᱫᱩᱢᱲᱟᱜᱼᱟ? ᱱᱚᱣᱟ ᱮᱜᱮᱨ ᱛᱮ ᱪᱮᱫ ᱚᱞᱪᱤᱠᱤ ᱵᱤᱨᱳᱫᱷ ᱠᱚ ᱵᱟᱹᱜᱤᱭᱟ? ᱱᱚᱣᱟ ᱫᱚ ᱤᱧ ᱚᱞᱪᱤᱠᱤ ᱥᱟᱯᱳᱨᱴᱟᱨ ᱦᱚᱲ ᱴᱷᱮᱱ ᱤᱧ ᱠᱩᱠᱞᱤᱧ ᱫᱚᱦᱚᱭᱮᱫ ᱠᱟᱱᱟ᱾ ᱱᱩᱠᱩ ᱦᱚᱲ ᱱᱚᱝᱠᱟᱱᱟᱜ ᱠᱚ ᱢᱮᱛᱟ ᱠᱚ ᱠᱟᱱᱟ, ᱚᱠᱟ ᱫᱚ ᱟᱹᱰᱤ ᱵᱟᱹᱲᱤᱡ ᱵᱟᱹᱲᱤᱡ ᱠᱟᱛᱷᱟ ᱠᱚ ᱮᱜᱮᱨᱮᱫ ᱠᱚᱣᱟ᱾ ᱟᱨ ᱱᱚᱝᱠᱟᱱᱟᱜ ᱠᱟᱛᱷᱟ ᱦᱚᱸᱠᱚ ᱢᱮᱱᱮᱫ ᱠᱟᱱᱟ, ᱜᱚᱡ ᱜᱚᱯᱚᱡ ᱦᱟᱹᱵᱤᱡ ᱨᱮᱭᱟᱜ ᱠᱟᱛᱷᱟ ᱠᱚ ᱢᱮᱛᱟ ᱠᱚ ᱠᱟᱱᱟ᱾ ᱢᱮᱱᱠᱷᱟᱱ ᱪᱮᱫ ᱢᱤᱫ ᱦᱚᱲ ᱵᱟᱨ ᱦᱚᱲᱮᱢ ᱜᱚᱡᱮᱭᱟ, ᱢᱮᱱᱠᱷᱟᱱ ᱪᱮᱫ ᱮᱱᱨᱮᱦᱚᱸ ᱥᱟᱱᱛᱟᱞᱤ ᱱᱚᱣᱟ ᱚᱞᱪᱤᱠᱤ ᱞᱟᱹᱜᱩᱜᱼᱟ? ᱡᱩᱫᱤ ᱟᱢᱟᱜ ᱵᱟᱭ ᱦᱟᱛᱟᱣ ᱠᱷᱟᱡ, ᱵᱟᱭ ᱟᱯᱱᱟᱨ ᱠᱷᱟᱡ, ᱪᱮᱫ ᱩᱱᱤ ᱟᱢ ᱡᱚᱵᱚᱨ ᱡᱚᱥᱛᱤᱢ ᱟᱯᱱᱟᱨ ᱦᱚᱪᱚᱭᱮᱭᱟ? ᱱᱚᱣᱟ ᱫᱚ ᱪᱤᱠᱟᱹᱛᱮ ᱱᱚᱝᱠᱟ ᱦᱩᱭ ᱫᱟᱲᱮᱭᱟᱜᱼᱟ? ᱡᱩᱫᱤ ᱩᱱᱤ ᱱᱚᱣᱟ ᱨᱮ ᱥᱤᱵᱤᱞ ᱵᱟᱹᱱᱩᱜ ᱛᱟᱭᱟ, ᱱᱚᱣᱟᱭ ᱵᱟᱰᱟᱭ ᱠᱟᱫᱟ ᱱᱚᱣᱟ ᱵᱟᱝ ᱴᱷᱤᱠᱟ, ᱱᱚᱣᱟ ᱨᱮ ᱟᱹᱰᱤ ᱟᱭᱢᱟ ᱵᱷᱩᱞ ᱢᱮᱱᱟᱜᱼᱟ, ᱢᱮᱱᱠᱷᱟᱱ ᱩᱱᱤ ᱦᱚᱲ ᱪᱤᱠᱟᱹᱛᱮ ᱱᱚᱣᱟᱭ ᱟᱯᱱᱟᱨ ᱫᱟᱲᱮᱭᱟᱜᱼᱟ? ᱢᱟᱱ ᱞᱤᱭᱟ ᱡᱟᱦᱟᱱ ᱡᱤᱱᱤᱥ ᱚᱠᱚᱭᱴᱟᱜ ᱦᱚᱲ ᱚᱱᱟ ᱵᱟᱭ ᱡᱚᱢᱟ, ᱚᱱᱟ ᱵᱟᱭ ᱡᱚᱢ ᱫᱟᱲᱮᱭᱟᱜᱼᱟ, ᱢᱮᱱᱠᱷᱟᱱ ᱪᱮᱫ ᱩᱱᱤ ᱦᱚᱲ ᱟᱢ ᱡᱚᱵᱚᱨ ᱡᱚᱥᱛᱤᱢ ᱡᱚᱢ ᱦᱚᱪᱚᱭᱮᱭᱟ? ᱢᱮᱱᱠᱷᱟᱱ ᱱᱚᱣᱟ ᱫᱚ ᱚᱠᱟ ᱞᱮᱠᱟ ᱦᱩᱭᱩᱜᱼᱟ? ᱡᱚᱵᱚᱨ ᱡᱚᱥᱛᱤ ᱫᱚ ᱚᱦᱚᱜᱮᱢ ᱡᱚᱢ ᱦᱚᱪᱚ ᱠᱮᱭᱟ᱾ ᱢᱮᱱᱠᱷᱟᱱ ᱱᱩᱠᱩ ᱠᱚ ᱦᱚᱲ ᱠᱚ ᱢᱮᱱᱫᱟ ᱵᱚᱞᱮ ᱟᱢ ᱵᱟᱢ ᱟᱯᱱᱟᱨᱟ, ᱟᱢ ᱵᱟᱢ ᱯᱟᱲᱦᱟᱜᱼᱟ ᱪᱤᱠᱤ, ᱢᱮᱱᱠᱷᱟᱱ ᱮᱴᱟᱜ ᱦᱚᱲ ᱪᱮᱫᱟᱜ ᱮᱢ ᱢᱟᱱᱟᱭᱮᱫ ᱠᱚᱣᱟ? ᱪᱮᱫᱟᱜ ᱮᱢ ᱵᱟᱢ ᱯᱟᱲᱦᱟᱣ ᱦᱚᱪᱚ ᱠᱟᱱᱟ? ᱟᱢ ᱟᱞᱚᱢ ᱯᱟᱲᱦᱟᱜᱼᱟ, ᱢᱮᱱᱠᱷᱟᱱ ᱦᱚᱲ ᱟᱞᱚᱢ ᱢᱟᱱᱟ ᱠᱚᱣᱟ, ᱱᱚᱣᱟ ᱠᱟᱛᱷᱟ ᱠᱚ ᱢᱮᱱᱫᱟ᱾ ᱢᱮᱱᱠᱷᱟᱱ ᱱᱚᱣᱟ ᱦᱚᱲ ᱠᱚ ᱢᱟᱱᱟᱭᱮᱫ ᱠᱚ, ᱱᱚᱣᱟ ᱨᱮᱭᱟᱜ ᱠᱟᱛᱷᱟ ᱪᱮᱫ ᱠᱟᱱᱟ? ᱱᱚᱣᱟ ᱨᱮᱭᱟᱜ ᱚᱞᱪᱤᱠᱤ ᱥᱟᱯᱳᱨᱴᱟᱨ ᱦᱚᱲ ᱟᱯᱮ ᱯᱮ ᱵᱩᱡᱷᱟᱹᱣ ᱮᱫᱟ ᱥᱮ ᱵᱟᱯᱮ ᱵᱩᱡᱷᱟᱹᱣ ᱮᱫᱟ? ᱱᱩᱠᱩ ᱦᱚᱲ ᱫᱚ ᱱᱚᱣᱟ ᱤᱭᱟᱹ ᱛᱮᱠᱚ ᱢᱟᱱᱟᱭᱮᱫ ᱠᱚᱣᱟ ᱡᱮ ᱚᱠᱟ ᱫᱚ ᱚᱞᱪᱤᱠᱤ ᱱᱚᱰᱮ ᱯᱟᱲᱦᱟᱣ ᱪᱟᱹᱞᱩ ᱞᱮᱱᱠᱷᱟᱡ ᱱᱚᱰᱮ ᱠᱚ ᱥᱚᱨᱠᱟᱨᱤ ᱚᱯᱷᱤᱥ ᱨᱮ, ᱥᱚᱨᱠᱟᱨᱤ ᱥᱠᱩᱞ ᱨᱮ ᱚᱞᱪᱤᱠᱤ ᱛᱮ ᱯᱟᱲᱦᱟᱣ ᱮᱦᱚᱵ ᱞᱮᱱᱠᱷᱟᱱ ᱱᱚᱰᱮᱱ ᱠᱚ ᱦᱚᱲᱟᱜ ᱪᱮᱫ ᱢᱩᱥᱠᱤᱞ ᱦᱩᱭᱩᱜᱼᱟ, ᱱᱚᱣᱟ ᱯᱮ ᱵᱩᱡᱷᱟᱹᱣ ᱫᱟᱲᱮᱭᱟᱜ ᱠᱟᱱᱟ ᱥᱮ ᱵᱟᱯᱮ ᱵᱩᱡᱷᱟᱹᱣ ᱫᱟᱲᱮᱭᱟᱜ ᱠᱟᱱᱟ? ᱱᱚᱣᱟ ᱡᱩᱫᱤ ᱞᱟᱹᱜᱩᱭᱮᱱᱟ, ᱱᱚᱣᱟ ᱚᱞᱪᱤᱠᱤ ᱞᱟᱹᱜᱩ ᱞᱮᱱᱠᱷᱟᱱ ᱱᱚᱰᱮᱱᱟᱜ ᱚᱠᱟ ᱵᱷᱟᱥᱟ ᱠᱟᱱᱟ, ᱯᱟᱹᱨᱥᱤ ᱠᱟᱱᱟ, ᱱᱚᱰᱮᱱᱟᱜ ᱯᱟᱹᱨᱥᱤ ᱫᱚ ᱟᱫᱚᱜᱼᱟ᱾ ᱟᱨ ᱥᱟᱶᱛᱮ ᱚᱠᱟ ᱫᱚ ᱵᱮᱲᱵᱟᱜ ᱨᱚᱲ ᱠᱟᱱᱟ, ᱚᱱᱟ ᱠᱚ ᱨᱚᱲ ᱱᱚᱰᱮ ᱪᱟᱹᱞᱩᱜᱼᱟ᱾ ᱪᱮᱫᱟᱜ ᱡᱮ ᱤᱧ ᱟᱯᱮ ᱚᱞᱪᱤᱠᱤ ᱣᱟᱞᱟᱣᱟᱜ ᱚᱠᱟ ᱰᱤᱠᱥᱱᱟᱨᱤᱧ ᱧᱮᱞ ᱠᱟᱫᱟ, ᱚᱱᱟ ᱰᱤᱠᱥᱱᱟᱨᱤ ᱨᱮ ᱱᱚᱝᱠᱟᱱᱟᱜ ᱚᱞ ᱠᱚ ᱢᱮᱱᱟᱜᱼᱟ, ᱚᱠᱟ ᱫᱚ ᱥᱟᱱᱛᱟᱞᱤ ᱥᱟᱵᱟᱫ ᱫᱚ ᱵᱟᱝ ᱠᱟᱱᱟ, ᱱᱚᱣᱟ ᱫᱚ ᱟᱹᱣᱲᱤ ᱯᱷᱟᱹᱣᱲᱤ ᱱᱚᱝᱠᱟᱱᱟᱜ ᱚᱞ ᱠᱚ ᱚᱞ ᱠᱟᱫᱟ᱾ ᱟᱨ ᱚᱱᱟ ᱫᱚ ᱱᱚᱝᱠᱟ ᱦᱚᱸ ᱵᱩᱡᱷᱟᱹᱜ ᱠᱟᱱᱟ ᱡᱮ ᱥᱟᱱᱛᱟᱞᱤ ᱯᱟᱹᱨᱥᱤ ᱫᱚ ᱵᱟᱝ ᱠᱟᱱᱟ, ᱱᱚᱣᱟ ᱫᱚ ᱮᱴᱟᱜ ᱮᱴᱟᱜ ᱪᱮᱫ ᱵᱷᱟᱥᱟ ᱠᱟᱱᱟ, ᱱᱚᱝᱠᱟᱱᱟᱜ ᱠᱚ ᱚᱞ ᱟᱠᱟᱫᱟ᱾ ᱟᱨ ᱡᱮᱞᱮᱠᱟ ᱱᱤᱛᱚᱜ ᱥᱟᱱᱛᱟᱞ ᱯᱟᱨᱜᱟᱱᱟ ᱨᱮᱱ ᱦᱚᱲ ᱫᱚ ᱜᱚᱜᱚ ᱫᱚ ᱡᱚᱱᱚᱢ ᱜᱚᱜᱚ ᱠᱚ ᱢᱮᱛᱟ ᱠᱚ ᱠᱟᱱᱟ, ᱡᱚᱱᱚᱢ ᱜᱚᱜᱚ ᱠᱚ ᱢᱮᱛᱟ ᱠᱚ ᱠᱟᱱᱟ᱾ ᱢᱮᱱᱠᱷᱟᱱ ᱚᱠᱚᱭ ᱱᱩᱠᱩ ᱩᱲᱤᱥᱥᱟ ᱨᱮᱱ ᱠᱟᱱᱟ ᱠᱚ ᱥᱮ ᱱᱩᱠᱩ ᱡᱟᱢᱥᱮᱫᱽᱯᱩᱨ ᱨᱮᱱ ᱠᱟᱱᱟ ᱠᱚ, ᱱᱩᱠᱩ ᱫᱚ ᱜᱚᱜᱚ ᱫᱚ ᱟᱡ ᱵᱟᱹᱦᱩᱭ ᱢᱮᱛᱟᱭᱟ, "ᱮ ᱜᱩ, ᱚᱠᱟᱛᱮᱢ ᱪᱟᱞᱟᱣ ᱞᱮᱱᱟ? ᱮ ᱜᱩ, ᱪᱮᱫ ᱞᱮᱠᱟᱢ ᱟᱹᱭᱠᱟᱹᱣ ᱮᱫᱟ?" ᱱᱚᱝᱠᱟ ᱠᱚ ᱢᱮᱱᱫᱟ᱾ ᱱᱚᱣᱟ ᱫᱚ ᱟᱡ ᱜᱚᱜᱚ ᱫᱚ ᱵᱟᱝ, ᱟᱡ ᱵᱟᱹᱦᱩᱭ ᱢᱮᱛᱟᱭᱟ᱾ ᱟᱨ ᱟᱡ ᱜᱚᱜᱚ ᱫᱚ ᱚᱸᱰᱮ ᱫᱚ ᱟᱭᱳᱭ ᱢᱮᱛᱟᱭᱟ, "ᱦᱮᱸ ᱟᱭᱳ, ᱫᱮᱞᱟ ᱦᱤᱡᱩᱜ ᱢᱮ ᱟᱭᱳ, ᱤᱧ ᱫᱚ ᱟᱭᱳ ᱵᱟᱡᱟᱨᱤᱧ ᱪᱟᱞᱟᱜ ᱠᱟᱱᱟ", ᱱᱚᱝᱠᱟᱱᱟᱜ ᱠᱟᱛᱷᱟ ᱠᱚ ᱨᱚᱲ ᱮᱫᱟ᱾ ᱟᱡ ᱜᱚᱜᱚ ᱫᱚᱭ ᱟᱭᱳᱣᱟᱭ ᱠᱟᱱᱟ᱾ ᱟᱫᱚ ᱱᱚᱰᱮ ᱟᱹᱰᱤ ᱩᱞᱴᱟᱹ ᱯᱟᱞᱴᱟᱜ ᱠᱟᱱᱟ᱾ ᱟᱨ ᱟᱭᱳ ᱫᱚ ᱥᱟᱱᱛᱟᱞ ᱯᱟᱨᱜᱟᱱᱟ ᱨᱮᱫᱚ ᱟᱭᱳ ᱦᱚᱲ ᱠᱚ ᱢᱮᱛᱟ ᱠᱚ ᱠᱟᱱᱟ, ᱚᱠᱚᱭ ᱫᱚ ᱡᱟᱦᱟᱸᱭ ᱜᱮ ᱮᱴᱟᱜ ᱟᱭᱳ ᱦᱚᱲ, ᱢᱮᱱᱠᱷᱟᱱ ᱚᱠᱚᱭ ᱡᱟᱱᱟᱢ ᱜᱚᱜᱚ ᱠᱟᱱᱟᱭ, ᱩᱱᱤ ᱫᱚ ᱡᱟᱱᱟᱢ ᱜᱚᱜᱚ ᱜᱮᱠᱚ ᱢᱮᱛᱟᱭ ᱠᱟᱱᱟ, ᱜᱚᱜᱚ᱾ ᱢᱮᱱᱠᱷᱟᱱ ᱚᱸᱰᱮ ᱫᱚ ᱩᱲᱤᱥᱥᱟ ᱨᱮᱱ ᱦᱚᱲ ᱥᱮ ᱱᱩᱠᱩ ᱡᱟᱢᱥᱮᱫᱽᱯᱩᱨ ᱨᱮᱱ ᱱᱩᱠᱩ ᱚᱞᱪᱤᱠᱤ ᱥᱟᱯᱳᱨᱴᱟᱨ ᱦᱚᱲ ᱫᱚ ᱟᱡ ᱵᱟᱹᱦᱩ ᱫᱚᱭ ᱜᱚᱜᱚᱣᱟᱭ ᱠᱟᱱᱟ᱾ ᱟᱫᱚ ᱱᱚᱜᱼᱚᱭ ᱱᱚᱣᱟ ᱜᱮ ᱟᱯᱮ ᱦᱩᱫᱤᱥ ᱟᱨ ᱜᱟᱱᱰᱚᱱᱚᱜ ᱡᱟᱹᱨᱩᱲ ᱠᱟᱱ ᱛᱟᱯᱮᱭᱟ᱾ ᱟᱨ ᱱᱚᱣᱟ ᱵᱷᱟᱥᱟ ᱚᱠᱟ ᱜᱩᱜᱚᱞ ᱴᱨᱟᱱᱥᱞᱮᱴ ᱦᱩᱭᱩᱜᱼᱟ, ᱛᱚᱵᱮ ᱱᱚᱰᱮ ᱫᱚ ᱚᱠᱟᱴᱟᱜ ᱚᱞ ᱨᱟᱠᱟᱵᱼᱟ? ᱱᱚᱰᱮ ᱫᱚ ᱚᱱᱟ ᱟᱯᱮᱭᱟᱜ ᱚᱞ ᱜᱮᱯᱮ ᱨᱟᱠᱟᱵᱟ᱾ ᱜᱚᱜᱚ ᱴᱷᱮᱡ ᱫᱚ ᱟᱭᱳ, ᱟᱭᱳ ᱨᱟᱠᱟᱵᱼᱟ᱾ ᱟᱨ ᱱᱚᱝᱠᱟ ᱞᱮᱠᱟᱛᱮ ᱮᱴᱟᱜ ᱜᱮ ᱦᱩᱭᱩᱜᱼᱟ᱾ ᱟᱨ ᱥᱟᱱᱛᱟᱞᱤ ᱚᱠᱟ ᱟᱥᱚᱞ ᱯᱟᱹᱨᱥᱤ ᱠᱟᱱᱟ, ᱚᱱᱟ ᱨᱮᱭᱟᱜ ᱫᱚ ᱵᱚᱫᱚᱞᱚᱜᱼᱟ᱾ ᱵᱚᱫᱚᱞ ᱢᱟᱱᱮ ᱱᱚᱣᱟ ᱫᱚ ᱢᱚᱦᱚᱨ ᱢᱮᱴᱟᱜᱼᱟ ᱵᱟᱹᱭ ᱵᱟᱹᱭᱛᱮ, ᱚᱠᱟ ᱥᱟᱱᱛᱟᱞ ᱯᱟᱨᱜᱟᱱᱟ ᱨᱮᱭᱟᱜ ᱥᱩᱫ ᱥᱟᱱᱛᱟᱞᱤ ᱠᱟᱱᱟ᱾ ᱟᱫᱚ ᱦᱚᱸᱜᱼᱚᱭ ᱱᱚᱣᱟ ᱠᱷᱟᱹᱛᱤᱨ ᱛᱮ ᱚᱞᱪᱤᱠᱤ ᱠᱚ ᱵᱤᱨᱩᱫᱮᱫ ᱠᱟᱱᱟ᱾ ᱟᱫᱚ ᱠᱚ ᱢᱮᱱᱫᱟ, ᱟᱢ ᱵᱟᱢ ᱯᱟᱲᱦᱟᱜ ᱚᱞᱪᱤᱠᱤ, ᱪᱮᱫᱟᱜ ᱮᱴᱟᱜ ᱦᱚᱲᱮᱢ ᱯᱟᱲᱦᱟᱣ ᱦᱚᱪᱚ, ᱪᱮᱫᱟᱜ ᱮᱴᱟᱜ ᱦᱚᱲᱮᱢ ᱢᱟᱱᱟᱭᱮᱫᱮᱭᱟ? ᱟᱢ ᱟᱞᱚᱢ ᱯᱟᱲᱦᱟᱜᱼᱟ᱾ ᱟᱨᱮ, ᱩᱱᱤ ᱵᱟᱭ ᱯᱟᱲᱦᱟᱜᱼᱟ, ᱵᱟᱭ ᱟᱯᱱᱟᱨᱟ ᱚᱞᱪᱤᱠᱤ, ᱢᱮᱱᱠᱷᱟᱱ ᱩᱱᱤ ᱨᱮᱱ ᱦᱚᱲ, ᱚᱠᱚᱭ ᱫᱚ ᱛᱟᱭᱚᱢ ᱵᱤᱫᱟᱹᱞ ᱨᱮᱱ ᱦᱚᱲ ᱠᱚ ᱞᱟᱹᱜᱤᱫ ᱢᱩᱥᱠᱤᱞ ᱦᱩᱭᱩᱜᱼᱟ᱾ ᱟᱨ ᱦᱚᱸᱜᱼᱚᱭ ᱱᱚᱣᱟ ᱠᱷᱟᱹᱛᱤᱨ ᱛᱮᱜᱮ ᱚᱞ ᱪᱤᱠᱤ ᱫᱚᱠᱚ ᱵᱤᱨᱩᱫᱷᱮᱫ ᱠᱟᱱᱟ ᱥᱟᱱᱛᱟᱲ ᱯᱟᱨᱜᱟᱱᱟ ᱨᱮ᱾ ᱟᱨ ᱢᱮᱱᱠᱷᱟᱱ ᱚᱞ ᱪᱤᱠᱤ ᱟᱯᱮ ᱡᱳᱨ ᱠᱟᱛᱮ ᱱᱚᱰᱮ ᱟᱹᱜᱩ ᱯᱮ ᱠᱩᱨᱩᱢᱩᱴᱩᱭᱮᱫ ᱠᱟᱱᱟ᱾ ᱟᱨ ᱚᱱᱠᱟ ᱞᱮᱠᱟᱛᱮ ᱟᱯᱮᱭᱟᱜ ᱦᱩᱫᱤᱥ ᱥᱚᱠᱛᱤ, ᱦᱩᱫᱤᱥ ᱫᱟᱲᱮ ᱠᱚᱢ ᱜᱮᱛᱟ ᱯᱮᱭᱟ ᱡᱟᱹᱱᱤᱡ, ᱚᱱᱟ ᱨᱮᱜᱮ ᱛᱷᱚᱝ ᱟᱯᱮ ᱱᱚᱰᱮ ᱯᱮ ᱞᱟᱹᱜᱩ ᱦᱚᱪᱚᱭ ᱯᱮ ᱠᱩᱨᱩᱢᱩᱴᱩᱭᱮᱫ ᱠᱟᱱᱟ᱾ ᱟᱨ ᱱᱚᱰᱮᱱ ᱠᱚ ᱦᱚᱲ ᱯᱮ ᱢᱮᱱᱫᱟ, ᱥᱟᱱᱛᱟᱲ ᱯᱟᱨᱜᱟᱱᱟ ᱨᱮᱱ ᱦᱚᱲ ᱫᱚ ᱟᱹᱰᱤ ᱟᱭᱢᱟ ᱚᱞ ᱪᱤᱠᱤ ᱠᱚ ᱥᱟᱯᱳᱨᱴᱚᱜ ᱠᱟᱱᱟ, ᱟᱹᱰᱤ ᱟᱭᱢᱟ ᱠᱚ ᱟᱯᱱᱟᱨ ᱞᱟᱹᱜᱤᱫ ᱠᱚ ᱠᱩᱨᱩᱢᱩᱴᱩᱭᱮᱫᱟ, ᱟᱹᱰᱤ ᱟᱭᱢᱟ ᱱᱚᱝᱠᱟᱱᱟᱜ ᱚᱞ ᱪᱤᱠᱤ ᱠᱚ ᱠᱩᱥᱤᱭᱟᱜ ᱠᱟᱱᱟ, ᱟᱭᱢᱟ ᱦᱚᱲ ᱱᱚᱣᱟ ᱠᱟᱛᱷᱟ ᱯᱮ ᱢᱮᱱᱮᱫ ᱠᱟᱱᱟ᱾ ᱢᱮᱱᱠᱷᱟᱱ ᱱᱚᱝᱠᱟᱱ ᱦᱚᱲ ᱠᱚ ᱢᱮᱱᱮᱫ ᱠᱟᱱᱟ, ᱚᱠᱚᱭ ᱫᱚ ᱥᱟᱱᱛᱟᱞᱤ ᱵᱟᱵᱚᱛ ᱚᱠᱟ ᱫᱚ ᱚᱞ ᱯᱟᱲᱦᱟᱣ ᱵᱟᱠᱚ ᱵᱟᱰᱟᱭᱟ᱾ ᱥᱟᱱᱛᱟᱞᱤ ᱨᱮᱭᱟᱜ ᱢᱤᱫᱴᱮᱡ ᱢᱟᱱᱟᱠ ᱨᱩᱯ ᱢᱮᱱᱟᱜᱼᱟ, ᱢᱟᱱᱟᱠ ᱨᱩᱯ ᱪᱮᱫ ᱠᱟᱱᱟ, ᱚᱱᱟ ᱞᱮᱠᱟᱛᱮ ᱥᱟᱱᱛᱟᱞᱤ ᱯᱟᱲᱦᱟᱣ ᱥᱮ ᱚᱱᱟ ᱞᱮᱠᱟᱛᱮ ᱥᱟᱱᱛᱟᱞᱤ ᱪᱮᱫ ᱞᱮᱠᱟ ᱚᱞᱚᱜᱼᱟ ᱵᱟᱝ ᱚᱞᱚᱜᱼᱟ, ᱚᱱᱟ ᱠᱚ ᱵᱟᱠᱚ ᱵᱟᱰᱟᱭᱟ᱾ ᱢᱮᱱᱠᱷᱟᱱ ᱚᱠᱚᱭᱴᱟᱜ ᱦᱚᱲ ᱵᱟᱠᱚ ᱵᱟᱰᱟᱭ, ᱩᱱᱠᱩ ᱠᱚ ᱦᱚᱲ ᱜᱮ ᱱᱚᱣᱟ ᱚᱞ ᱪᱤᱠᱤ ᱠᱚ ᱥᱟᱯᱳᱨᱴᱟᱜ ᱠᱟᱱᱟ ᱟᱨ ᱱᱚᱣᱟ ᱠᱚ ᱢᱮᱱᱮᱫ ᱠᱟᱱᱟ ᱟᱵᱚᱣᱟᱜ ᱠᱟᱱᱟ᱾ ᱟᱨ ᱢᱤᱫ ᱢᱟ ᱱᱚᱣᱟ ᱜᱮ ᱡᱮ ᱥᱟᱱᱛᱟᱞᱮ ᱵᱮᱱᱟᱣ ᱠᱟᱫᱟ ᱟᱨ ᱥᱟᱱᱛᱟᱞ ᱞᱟᱹᱜᱤᱫ ᱡᱩᱫᱟᱹ ᱪᱤᱠᱤ ᱠᱟᱱᱟ, ᱱᱚᱣᱟ ᱫᱚ ᱥᱯᱮᱥᱟᱞ ᱥᱟᱱᱛᱟᱞ ᱠᱚ ᱞᱟᱹᱜᱤᱫ ᱮ ᱵᱮᱱᱟᱣ ᱠᱟᱫᱟ᱾ ᱚᱱᱮ ᱚᱱᱟᱛᱮ ᱱᱚᱣᱟ ᱚᱞ ᱪᱤᱠᱤ ᱠᱚ ᱥᱟᱯᱳᱨᱴᱟᱜ ᱠᱟᱱᱟ ᱱᱚᱛᱮᱱ ᱦᱚᱲ ᱦᱚᱸ, ᱥᱟᱱᱛᱟᱞ ᱯᱟᱨᱜᱟᱱᱟ ᱨᱮᱱ ᱢᱤᱫ ᱵᱟᱨ ᱦᱚᱲ᱾ ᱢᱮᱱᱠᱷᱟᱱ ᱱᱚᱣᱟ ᱨᱮ ᱵᱷᱩᱞ ᱵᱷᱟᱞ ᱪᱮᱫ ᱠᱟᱱᱟ ᱪᱮᱫ ᱵᱟᱝ, ᱱᱚᱣᱟ ᱵᱟᱠᱚ ᱵᱟᱰᱟᱭ ᱛᱮᱠᱚ ᱥᱟᱯᱳᱨᱴᱟᱜ ᱠᱟᱱᱟ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱤᱱᱟᱹᱜ ᱜᱤᱧ ᱞᱟᱹᱭ ᱛᱟᱵᱚᱱᱟ᱾ ᱟᱨᱦᱚᱸ ᱫᱟᱨᱟᱭ ᱵᱷᱤᱰᱤᱭᱳ ᱨᱮ ᱢᱚᱡᱽ ᱧᱚᱜ ᱛᱮ ᱞᱟᱹᱭ ᱨᱮᱭᱟᱜ ᱤᱧ ᱠᱩᱨᱩᱢᱩᱴᱩᱭᱟ᱾ ᱢᱟ ᱡᱚᱛᱚ ᱠᱚ ᱤᱧ ᱥᱮᱡ ᱠᱷᱚᱡ ᱡᱚᱦᱟᱨ᱾